ᱡᱚᱦᱟᱨ ᱜᱮ᱾ ᱟᱨ ᱛᱮᱦᱮᱧᱟᱜ ᱥᱯᱮᱥᱟᱞ ᱵᱷᱤᱰᱤᱭᱳ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱟᱯᱮ ᱤᱧᱟᱹᱜ ᱵᱷᱤᱰᱤᱭᱳ ᱨᱮ ᱟᱹᱰᱤ ᱫᱷᱟᱣ ᱯᱮ ᱟᱸᱡᱚᱢ ᱟᱠᱟᱫᱼᱟ, ᱤᱧ ᱨᱮᱱ ᱜᱟᱛᱮ, ᱤᱧ ᱨᱮᱱ ᱜᱟᱛᱮ᱾ ᱛᱚ ᱛᱮᱦᱮᱧ ᱫᱚ ᱥᱯᱮᱥᱟᱞ ᱰᱮ ᱠᱟᱱᱟ ᱥᱮ ᱯᱷᱨᱮᱱᱰᱥᱤᱯ ᱰᱮ ᱠᱟᱱᱟ ᱛᱮᱦᱮᱧ ᱫᱚ᱾ ᱛᱚ ᱪᱚᱞᱚ, ᱤᱧ ᱛᱮᱦᱮᱧ ᱤᱧ ᱨᱮᱱ ᱜᱟᱛᱮᱭᱟᱜ ᱵᱟᱨᱮ ᱛᱤᱧ ᱞᱟᱹᱭ ᱟᱯᱮᱭᱟ ᱟᱨ ᱩᱱᱠᱩ ᱥᱟᱶ ᱥᱟᱹᱜᱟᱹᱭ ᱤᱧᱟᱹᱜ ᱪᱮᱫ ᱞᱮᱠᱟᱱᱟ ᱚᱱᱟᱧ ᱞᱟᱹᱭ ᱟᱯᱮᱭᱟ᱾ ᱪᱚᱞᱚ ᱛᱚᱵᱮ ᱛᱮᱦᱮᱧᱟᱜ ᱵᱷᱤᱰᱤᱭᱳ ᱮᱦᱚᱵ ᱞᱮᱜᱮ ᱵᱚᱱ᱾ ᱦᱚᱲ ᱠᱚᱫᱚ ᱥᱠᱩᱞ ᱨᱮ, ᱠᱚᱞᱮᱡᱽ ᱨᱮ ᱵᱮᱥᱴ ᱯᱷᱨᱮᱱᱰ ᱠᱚ ᱧᱟᱢ ᱠᱚᱣᱟ, ᱵᱟᱠᱤ ᱤᱧ ᱫᱚ ᱚᱠᱚᱭ ᱧᱟᱢ ᱠᱮᱫᱮᱭᱟ? ᱱᱩᱠᱩ ᱵᱟᱸᱫᱚᱨ᱾ ᱦᱚᱲ ᱨᱮᱱ ᱜᱟᱛᱮ ᱫᱚ ᱢᱮᱠᱟᱯ ᱠᱟᱛᱮ ᱠᱮᱴᱨᱤᱱᱟ ᱠᱮᱯᱷ ᱠᱚ ᱧᱮᱞᱚᱜᱼᱟ ᱟᱨ ᱤᱧ ᱨᱮᱱ ᱜᱟᱛᱮ ᱫᱚ ᱠᱟᱨᱴᱩᱱ ᱧᱮᱞᱚᱜᱼᱟ ᱠᱚ᱾ ᱟᱭᱳ ᱵᱟᱵᱟᱣᱟᱜ ᱦᱚᱦᱚ ᱧᱩᱛᱩᱢ ᱢᱟ ᱛᱮᱦᱮᱧ ᱫᱷᱟᱹᱵᱤᱡ ᱵᱟᱞᱮ ᱵᱟᱰᱟᱭᱟ ᱟᱨ ᱟᱞᱮ ᱫᱚ ᱱᱤᱡᱮᱛᱮ ᱫᱚᱦᱚ ᱟᱠᱟᱱ ᱧᱩᱛᱩᱢ ᱛᱮᱜᱮᱞᱮ ᱦᱚᱯᱚᱦᱚᱜᱼᱟ, ᱡᱟᱦᱟᱸ ᱞᱮᱠᱟ ᱥᱩᱠᱷᱟ ᱯᱟᱯᱲᱤ, ᱢᱟᱴᱟᱨ ᱜᱷᱩᱜᱽᱱᱤ, ᱟᱞᱩ ᱪᱳᱠᱷᱟ᱾ ᱟᱨ ᱤᱧ ᱫᱚ ᱵᱟᱰᱟᱭ ᱠᱚ ᱪᱮᱫ ᱠᱚ ᱦᱚᱦᱚᱧ ᱜᱮ ᱛᱟᱦᱮᱸᱫ? ᱤᱧ ᱫᱚ ᱜᱳᱞᱜᱟᱯᱯᱟ ᱠᱚ ᱢᱤᱛᱟᱹᱧᱟ ᱛᱟᱦᱮᱸᱫ, ᱦᱮᱞᱫᱤ ᱜᱤᱭᱟᱹᱧ ᱥᱮ ᱚᱱᱟ ᱞᱟᱹᱜᱤᱫ᱾ ᱞᱮᱠᱤᱱ ᱩᱱᱠᱩ ᱵᱟᱠᱚ ᱵᱟᱰᱟᱭᱟ ᱡᱮ ᱤᱧ ᱟᱠᱚ ᱠᱷᱚᱱ ᱡᱚᱛᱚ ᱠᱷᱚᱱ ᱡᱟᱫᱟ ᱠᱤᱭᱩᱴ ᱜᱤᱭᱟᱹᱧ, ᱦᱮᱸ ᱥᱮ ᱵᱟᱝᱟ? ᱢᱮᱫ ᱠᱷᱚᱱ ᱢᱮᱫ ᱫᱟᱜ, ᱢᱚᱱᱮ ᱠᱷᱚᱱ ᱟᱹᱲᱤᱥ ᱟᱨ ᱡᱤᱵᱚᱱ ᱠᱷᱚᱱ ᱫᱩᱠ ᱦᱟᱹᱴᱤᱧ ᱫᱚ ᱤᱧ ᱨᱮᱱ ᱜᱟᱛᱮ ᱴᱷᱮᱱ ᱠᱷᱚᱱ ᱪᱮᱫᱚᱜ ᱯᱮ᱾ ᱥᱚᱸᱜᱮ ᱛᱮ ᱫᱩᱞᱟᱹᱲ ᱛᱮ ᱨᱚᱲ ᱥᱟᱰᱮ ᱜᱚᱫ ᱟᱢᱟᱭ, ᱚᱱᱟ ᱛᱟᱭᱚᱢ ᱫᱚ ᱴᱟᱴᱠᱟ ᱨᱟᱹᱜᱤ ᱜᱚᱫᱚᱜ ᱟᱨ ᱛᱟᱭᱚᱢ ᱛᱮᱫᱚ ᱢᱮᱱᱟᱭ, "ᱟᱴᱠᱟᱨ ᱢᱮ ᱟᱢ ᱫᱚ᱾" ᱪᱤᱠᱟᱹᱭᱟᱢ ᱥᱮ, ᱢᱟᱞᱴᱤᱯᱟᱞ ᱰᱤᱥᱚᱨᱰᱟᱨ ᱦᱚᱸ ᱦᱩᱭᱩᱜᱼᱟ᱾ ᱤᱧᱟᱹᱜ ᱫᱚ ᱵᱟᱝᱟ, ᱤᱧ ᱨᱮᱱ ᱜᱟᱛᱮᱭᱟᱜ᱾ ᱠᱚᱞᱮᱡᱽ ᱨᱮ ᱜᱷᱩᱲᱤ ᱠᱤᱨᱤᱧ ᱞᱟᱹᱜᱤᱫ ᱠᱩᱲᱟᱹ ᱵᱟᱭ ᱛᱟᱦᱮᱱᱟ ᱛᱟᱦᱮᱸᱫ, ᱵᱟᱹᱠᱤ ᱜᱟᱛᱮ ᱞᱟᱹᱜᱤᱫ ᱫᱚ ᱚᱠᱛᱚ ᱜᱮ ᱚᱠᱛᱚ ᱛᱟᱦᱮᱸ ᱞᱮᱱᱟ᱾ ᱟᱨ ᱱᱤᱛᱚᱝ ᱯᱷᱟᱥᱴ ᱴᱨᱮᱠ ᱴᱟᱭᱴᱮᱱᱟᱜ ᱜᱷᱩᱲᱤ ᱠᱤᱨᱤᱧ ᱞᱟᱹᱜᱤᱫ ᱯᱩᱭᱥᱟᱹ ᱢᱟ ᱦᱮᱱᱟᱜᱼᱟ, ᱵᱟᱹᱠᱤ ᱜᱟᱛᱮ ᱞᱟᱹᱜᱤᱫ ᱚᱠᱛᱚ ᱜᱮ ᱵᱟᱹᱱᱩᱜᱼᱟ᱾ ᱵᱟᱨᱛᱷᱰᱮ ᱠᱚᱨᱮ ᱪᱚᱞ ᱯᱟᱨᱴᱤ ᱮᱢ ᱢᱮ ᱠᱟᱛᱮ ᱰᱟᱭᱨᱮᱠᱴ ᱰᱚᱢᱤᱱᱳᱡᱽ ᱨᱮ ᱥᱮᱱ ᱜᱚᱫᱚᱜ ᱟᱞᱮ ᱛᱟᱦᱮᱸᱫ᱾ ᱤᱱᱟᱹ ᱛᱟᱨᱯᱚᱨᱮ ᱞᱟᱡ ᱯᱮᱨᱮᱡ ᱰᱚᱢᱤᱱᱳᱡᱽ ᱯᱤᱡᱡᱟ ᱡᱚᱢ ᱠᱟᱛᱮ ᱛᱟᱭᱱᱚᱢ ᱫᱚᱞᱮ ᱢᱮᱱᱟ, "ᱟᱨᱮ ᱭᱟᱨ, ᱟᱢ ᱫᱚ ᱥᱟᱢᱳᱥᱟ ᱜᱮ ᱦᱩᱱᱟᱹᱝ ᱠᱷᱤᱞᱟᱹ ᱠᱮᱞᱤᱧᱟᱢ ᱥᱮ ᱚᱱᱟ ᱯᱟᱯᱯᱩ ᱴᱷᱮᱞᱟ ᱨᱮ᱾ ᱪᱮᱫ ᱞᱟᱹᱜᱤᱫ ᱩᱱᱟᱹᱜ ᱠᱷᱚᱨᱪᱟ ᱫᱚᱢ ᱠᱚᱨᱟᱣᱟ?" ᱠᱚᱞᱮᱡᱽ ᱨᱮᱭᱟᱜ 5 ᱥᱮᱨᱢᱟ ᱟᱯᱮ ᱛᱤᱱᱟᱹᱜ ᱯᱮ ᱥᱟᱛᱟᱣ ᱟᱠᱟᱫᱤᱧᱟ ᱤᱧ ᱠᱮ? ᱠᱞᱟᱥ ᱵᱟᱭ ᱥᱟᱱᱟ ᱯᱮᱭᱟ ᱛᱟᱦᱮᱸᱫ ᱟᱨ ᱤᱧ ᱯᱮ ᱢᱚᱰᱷᱟ ᱜᱚᱫ ᱠᱟᱹᱧᱟ ᱠᱤ ᱯᱤᱝᱠᱤ ᱫᱩ ᱪᱟᱞᱟᱣ ᱠᱟᱛᱮ ᱢᱮᱢ ᱠᱮ ᱢᱮᱛᱟᱭ ᱢᱮ᱾ ᱟᱨ ᱤᱧ ᱫᱚ ᱢᱮᱢ ᱠᱮ ᱪᱟᱞᱟᱣ ᱠᱟᱛᱮ ᱤᱧ ᱢᱮᱱ ᱜᱚᱫ ᱟᱭᱟ, "ᱢᱮᱢ, ᱥᱚᱵ ᱞᱚᱲᱠᱤᱭᱟᱸ ᱵᱷᱟᱜᱽ ᱜᱟᱭᱤ, ᱟᱡ ᱠᱞᱟᱥ ᱢᱟᱛ ᱞᱤᱡᱤᱭᱮ᱾" ᱟᱨ ᱩᱭᱦᱟᱹᱨ ᱟᱠᱟᱫ ᱯᱮ, ᱢᱮᱢ ᱤᱧ ᱠᱮ ᱮᱠᱞᱟ ᱫᱩᱲᱩᱵ ᱠᱟᱛᱮ ᱯᱩᱨᱟᱹ ᱱᱳᱴᱥ ᱮ ᱚᱞ ᱦᱚᱪᱚ ᱞᱮᱫᱤᱧᱟ ᱛᱟᱦᱮᱸᱫ᱾ ᱚᱱᱟ ᱠᱚ ᱩᱭᱦᱟᱹᱨ ᱠᱟᱛᱮ ᱱᱮᱛᱟᱨ ᱫᱚ ᱦᱚᱲᱢᱚ ᱠᱚ ᱨᱩᱢᱩᱭ ᱜᱮᱛᱤᱧ ᱵᱩᱡᱷᱟᱹᱣ ᱜᱚᱫᱚᱜᱼᱟ᱾ ᱚᱱᱟ ᱦᱚᱸ ᱪᱮᱫ ᱫᱤᱱ ᱛᱟᱦᱮᱸ ᱞᱮᱱᱟ ᱛᱟᱦᱮᱸᱫ ᱛᱟᱵᱚᱱ, ᱦᱮᱸᱥᱮ? ᱩᱭᱦᱟᱹᱨᱟᱯᱮ, ᱠᱚᱞᱮᱡᱽ ᱪᱷᱩᱴᱤ ᱠᱟᱛᱮ ᱟᱵᱚ ᱥᱚᱠᱛᱚ ᱡᱚᱛᱚ ᱦᱚᱲ ᱦᱟᱛ ᱜᱳᱞᱜᱟᱯᱯᱟ ᱵᱚᱱ ᱡᱚᱢᱟ ᱛᱟᱦᱮᱸᱫ᱾ ᱚᱱᱟ ᱛᱟᱭᱚᱢ ᱫᱚ ᱵᱟᱨᱭᱟ ᱠᱟᱛᱮ ᱥᱩᱠᱷᱟ ᱯᱟᱯᱲᱤ ᱵᱚᱱ ᱠᱚᱭᱟ ᱛᱟᱦᱮᱸᱫ, ᱚᱱᱟ ᱦᱚᱸ ᱚᱱᱟ ᱢᱤᱴᱷᱤ ᱪᱟᱴᱱᱤ ᱨᱮ ᱰᱩᱵᱩᱡ ᱠᱟᱛᱮ᱾ ᱠᱚᱞᱮᱡᱽ ᱠᱮᱱᱴᱤᱱ ᱨᱮ ᱫᱩᱲᱩᱵ ᱫᱩᱲᱩᱵ ᱠᱟᱛᱮ ᱟᱵᱚ ᱢᱤᱫᱴᱟᱝ ᱯᱞᱟᱱ ᱵᱮᱱᱟᱣ ᱞᱟᱜᱼᱟ ᱵᱚᱱ ᱛᱟᱦᱮᱸᱫ ᱡᱮ ᱡᱟᱦᱟᱸ ᱛᱤᱥ ᱪᱟᱹᱠᱨᱤ ᱠᱚᱵᱚᱱ ᱧᱟᱢᱟ ᱥᱮ, ᱮᱱᱠᱷᱟᱱ ᱫᱚ ᱟᱵᱚ ᱡᱚᱛᱚ ᱠᱟᱛᱮ ᱢᱤᱫ ᱡᱩᱴ ᱠᱟᱛᱮ ᱯᱷᱚᱨᱮᱱ ᱴᱨᱤᱯ ᱢᱟᱨᱟ ᱵᱚᱱ ᱪᱟᱞᱟᱜᱼᱟ᱾ ᱚᱱᱟ ᱦᱚᱸ ᱚᱠᱟ ᱵᱚᱱ ᱢᱮᱱ ᱞᱟᱜᱼᱟ ᱛᱟᱦᱮᱸᱫ? ᱵᱮᱝᱠᱚᱠ ᱵᱚᱱ ᱪᱟᱞᱟᱜᱼᱟ᱾ ᱟᱨ ᱱᱤᱭᱟᱹ ᱵᱚᱱ ᱢᱮᱱ ᱞᱟᱜᱼᱟ ᱠᱤ ᱦᱟᱸ, ᱥᱤᱝᱜᱮᱞ ᱨᱩᱢ ᱜᱮᱵᱚᱱ ᱦᱟᱛᱟᱣᱟ᱾ ᱟᱵ ᱫᱮᱠᱷᱳ, ᱩᱱᱟᱹᱜ ᱠᱩᱲᱟᱹᱣ ᱠᱟᱛᱮ ᱟᱵᱚ ᱯᱷᱚᱨᱮᱱ ᱴᱨᱤᱯ ᱢᱟᱨᱟᱣ ᱠᱟᱜᱼᱟ ᱵᱚᱱ, ᱛᱚ ᱠᱚᱱ ᱥᱟ ᱱᱚᱰᱮ ᱡᱟᱹᱯᱤᱫ ᱞᱟᱹᱜᱤᱫ ᱵᱚᱱ? ᱦᱮᱸ, ᱫᱤᱱ ᱨᱟᱛ ᱦᱩᱱᱟᱹᱝ ᱟᱵᱚ ᱫᱚ ᱫᱟᱬᱟᱱᱟᱵᱚᱱ, ᱦᱮᱸ ᱥᱮ ᱵᱟᱝᱟ? ᱟᱨ ᱦᱳᱭ, ᱚᱱᱟ ᱢᱮᱱ ᱞᱟᱜ ᱫᱚᱵᱚᱱ ᱯᱟᱨᱢᱟᱱᱮᱱᱴ ᱴᱮᱴᱩ ᱵᱟᱝᱟ, ᱴᱮᱢᱯᱳᱨᱟᱨᱤ ᱴᱮᱴᱩ ᱵᱚᱱ ᱵᱮᱱᱟᱣ ᱦᱚᱪᱚᱭᱟ᱾ ᱥᱤᱠᱨᱮᱴ ᱠᱟᱱᱟ, ᱟᱞᱚᱯᱮ ᱞᱟᱹᱭᱟ᱾ ᱤᱧ ᱨᱮᱱ ᱜᱟᱛᱮᱭᱟᱜ ᱵᱟᱨᱮᱛᱮ ᱟᱨ ᱪᱮᱫ ᱤᱧ ᱞᱟᱹᱭ ᱟᱯᱮᱭᱟ? ᱩᱱᱠᱩᱣᱟᱜ ᱵᱟᱨᱮᱛᱮᱧ ᱞᱟᱹᱭᱟ ᱡᱮ, ᱮᱱᱠᱷᱟᱱ ᱢᱤᱫᱴᱟᱝ ᱵᱩᱦᱤ ᱜᱮ ᱚᱞ ᱜᱚᱫᱚᱜᱼᱟ᱾ ᱮᱥᱮ ᱫᱚ ᱢᱮᱛᱟᱹᱧᱟ ᱠᱚ, ᱟᱠᱟ ᱞᱤᱯᱥᱴᱤᱠ ᱞᱟᱜᱟᱣᱟᱹᱧ, ᱱᱚᱣᱟ ᱞᱤᱯᱥᱴᱤᱠ ᱜᱮ ᱢᱟᱱᱚ᱾ ᱮᱱᱠᱷᱟᱱ ᱫᱚ ᱢᱮᱱ ᱜᱚᱫᱟᱭ, "ᱱᱚᱣᱟ ᱞᱤᱯᱥᱴᱤᱠ ᱟᱹᱰᱤ ᱪᱮᱨᱦᱟ ᱜᱮᱭᱟ, ᱵᱟᱹᱠᱤ ᱟᱢ ᱴᱷᱮᱱ ᱫᱚ ᱵᱟᱭ ᱥᱩᱴ ᱮᱜᱼᱟ, ᱛᱚ ᱤᱧᱤᱧ ᱦᱟᱛᱟᱣᱟ?" ᱟᱨ ᱟᱫᱷᱟ ᱜᱟᱛᱮ ᱫᱚ ᱢᱮᱛᱟᱹᱧᱟ ᱠᱚ कि देख, मेरे पास ना तेरे लिए यूट्यूब के लिए एक आइडिया है, लेकिन उसके लिए तुम्हें 10% कमीशन देना पड़ेगा। ᱟᱨ ᱱᱤᱛᱚᱝ ᱚᱱᱟ 10% ᱠᱚᱢᱤᱥᱚᱱ ᱵᱟᱲᱦᱟᱣ ᱠᱟᱛᱮ ᱚᱣᱟᱱ ᱛᱷᱟᱨᱰ ᱮᱱᱟ᱾ ᱟᱨ ᱜᱤᱯᱷᱴ ᱥᱟᱶ ᱤᱱᱟᱹᱜ ᱞᱟᱜᱟᱣ ᱦᱮᱱᱟᱜᱼᱟ ᱡᱮ ᱵᱟᱨᱛᱷᱰᱮ 2 ᱢᱟᱹᱦᱤᱱᱟ ᱯᱮᱦᱞᱮ ᱠᱷᱚᱱ ᱨᱮᱦᱚᱸ ᱨᱮᱦᱚᱨ ᱤᱧᱟᱹ ᱠᱤ ᱤᱧᱟᱹᱜ ᱵᱟᱨᱛᱷᱰᱮ ᱨᱮ ᱪᱮᱫ ᱜᱤᱯᱷᱴ ᱮᱢᱟᱹᱧᱟᱢ, ᱤᱧᱟᱹᱜ ᱵᱟᱨᱛᱷᱰᱮ ᱨᱮ ᱪᱮᱫ ᱜᱤᱯᱷᱴ ᱮᱢᱟᱹᱧᱟ᱾ ᱯᱷᱳᱱ ᱨᱮ ᱠᱟᱛᱷᱟᱜ ᱛᱩᱞᱩᱡ ᱴᱟᱴᱠᱟ ᱥᱮᱨᱮᱧ ᱮ ᱮᱦᱚᱵ ᱜᱚᱫ ᱠᱟᱜᱼᱟ᱾ ᱞᱤᱨᱤᱠᱥ ᱵᱟᱭ ᱩᱭᱦᱟᱹᱨ ᱟᱠᱟᱜᱼᱟ, ᱱᱟᱦᱤ ᱨᱟᱦᱟ ᱛᱟᱭ ᱵᱮᱥᱟ, ᱵᱟᱹᱠᱤᱧ ᱢᱮᱱᱟ, ᱦᱟᱢ ᱢᱚᱥᱛ ᱠᱟᱛᱮ ᱨᱮ᱾ ᱩᱱᱤ ᱴᱷᱮᱱ ᱡᱚᱛᱚ ᱥᱟᱣᱟᱞᱟᱜ ᱡᱚᱵᱟᱵ ᱮᱢ ᱧᱟᱢᱟ᱾ ᱟᱨ ᱠᱩᱞᱤ ᱠᱷᱟᱱ ᱫᱚ ᱢᱮᱱᱟᱭ, "ᱤᱧ ᱫᱚ ᱢᱚᱝᱜᱚᱞ ᱜᱨᱚᱦᱚ ᱠᱷᱚᱱ ᱦᱮᱡ ᱟᱠᱟᱱᱟᱹᱧ ᱥᱮ, ᱤᱧ ᱫᱚ ᱥᱯᱮᱥᱟᱞ ᱜᱤᱭᱟᱹᱧ᱾" ᱟᱨ ᱠᱚ ᱢᱤᱛᱟᱹᱧᱟ, "ᱢᱮᱠᱟᱯ ᱠᱟᱛᱮ ᱵᱷᱤᱰᱤᱭᱳ ᱵᱮᱱᱟᱣ ᱢᱮ, ᱵᱟᱠᱷᱟᱱ ᱟᱢᱟᱜ ᱵᱷᱤᱰᱤᱭᱳ ᱵᱟᱞᱮ ᱧᱮᱞᱟ᱾ ᱟᱨ ᱳᱵᱷᱟᱨ ᱮᱠᱴᱤᱝ ᱠᱟᱹᱡ ᱠᱚᱢ ᱧᱚᱜ ᱢᱮ᱾" ᱢᱟᱱᱮ ᱥᱟᱹᱪᱤᱧ ᱳᱵᱷᱟᱨ ᱮᱠᱴᱤᱝ ᱮᱫ ᱛᱤᱧ? ᱨᱮᱯᱤᱰ ᱯᱷᱟᱭᱟᱨ ᱫᱚ ᱟᱞᱮᱭᱟᱜ ᱯᱷᱮᱵᱟᱨᱤᱴ ᱜᱮᱢ ᱠᱟᱱᱟ ᱛᱟᱞᱮ᱾ ᱵᱮᱥᱴ ᱯᱷᱨᱮᱱᱰ ᱠᱟᱱᱟᱞᱮ, ᱮᱱ ᱨᱮᱦᱚᱸ ᱪᱮᱫ ᱠᱟᱛᱷᱟ ᱦᱚᱸ ᱰᱟᱭᱨᱮᱠᱴᱞᱤ ᱫᱚ ᱵᱟᱞᱮ ᱠᱩᱞᱤ ᱫᱟᱲᱮᱭᱟᱜᱼᱟ, ᱜᱷᱩᱢᱟ ᱯᱷᱤᱨᱟ ᱠᱮ ᱦᱤ ᱯᱩᱪᱷᱱᱟ ᱦᱮ᱾ ᱮᱥᱮ ᱫᱚ ᱢᱮᱱᱟ, ᱤᱧ ᱫᱚ ᱟᱹᱰᱤ ᱥᱴᱨᱚᱝ ᱜᱤᱭᱟᱹᱧ, ᱵᱟᱹᱠᱤ ᱫᱩᱞᱟᱹᱲ, ᱤᱧ ᱧᱮᱞ ᱟᱠᱟᱫ ᱢᱤᱭᱟᱹᱧ, ᱟᱢᱟᱜ ᱯᱨᱚᱛᱷᱚᱢ ᱵᱨᱮᱠᱟᱯ ᱨᱮ ᱟᱢ 2 ᱢᱟᱹᱦᱱᱟᱹ ᱫᱷᱟᱹᱵᱤᱡ ᱮᱢ ᱨᱟᱜ ᱞᱟᱜᱼᱟ᱾ ᱟᱨ ᱚᱱᱟ ᱢᱩᱵᱷᱤ ᱩᱭᱦᱟᱹᱨ ᱟᱠᱟᱫ ᱟᱢ, ᱡᱟᱦᱟᱸ ᱛᱷᱤᱭᱮᱴᱟᱨ ᱨᱮ ᱧᱮᱞ ᱵᱚᱱ ᱪᱟᱞᱟᱣ ᱞᱮᱱ ᱛᱟᱦᱮᱸᱫ, ᱚᱱᱟ ᱤᱢᱳᱥᱚᱱᱟᱞ ᱢᱩᱵᱷᱤ, ᱞᱟᱥᱴ ᱨᱮ ᱛᱤᱱᱟᱹᱜ ᱢᱮᱫ ᱫᱟᱜ ᱛᱟᱢ ᱡᱚᱨᱚ ᱞᱮᱱᱟ ᱛᱟᱦᱮᱸᱫ᱾ ᱟᱹᱰᱤ ᱱᱟᱯᱟᱭᱤᱧ ᱵᱩᱡᱷᱟᱹᱣᱟ ᱟᱢᱟᱜ ᱢᱚᱪᱟ ᱠᱷᱚᱱ ᱱᱤᱭᱟᱹ ᱟᱸᱡᱚᱢ ᱡᱮ ᱟᱢ ᱫᱚ ᱤᱧᱤᱡ ᱵᱮᱥᱴᱤ ᱜᱮ ᱛᱟᱦᱮᱱ ᱢᱮ, ᱟᱨ ᱚᱠᱚᱭ ᱵᱮᱥᱴᱤ ᱦᱚᱸ ᱟᱞᱚᱢ ᱵᱮᱱᱟᱜᱼᱟ᱾ ᱟᱯᱮᱭᱟᱜ ᱥᱟᱠᱥᱮᱥᱯᱷᱩᱞ ᱞᱟᱭᱤᱯᱷ ᱧᱮᱞ ᱠᱟᱛᱮ ᱤᱧ ᱟᱹᱰᱤ ᱨᱟᱹᱥᱠᱟᱹᱧ ᱵᱩᱡᱷᱟᱹᱣᱟ᱾ ᱟᱨ ᱚᱱᱟ ᱠᱷᱚᱱ ᱦᱚᱸ ᱰᱷᱮᱨ ᱨᱟᱹᱥᱠᱟᱹ ᱱᱤᱭᱟᱹᱧ ᱵᱩᱡᱷᱟᱹᱣᱟ ᱡᱮ ᱟᱯᱮ ᱠᱟᱹᱡ ᱦᱚᱸ ᱜᱚᱨᱚᱵᱽ ᱛᱟᱯᱮ ᱵᱟᱹᱱᱩᱜᱼᱟ, ᱱᱟ ᱥᱴᱮᱴᱟᱥ ᱨᱮᱭᱟᱜ ᱟᱨ ᱱᱟ ᱯᱩᱭᱥᱟᱹ ᱨᱮᱭᱟᱜ᱾ ᱱᱤᱛᱚᱝ ᱫᱚ ᱫᱤᱥᱚᱢ ᱫᱤᱥᱚᱢ ᱵᱚᱱ ᱯᱟᱥᱱᱟᱣ ᱮᱱᱟ, ᱟᱫᱷᱟ ᱪᱟᱹᱠᱨᱤ ᱫᱤᱥᱚᱢ ᱛᱚ ᱟᱫᱷᱟ ᱡᱟᱶᱟᱭ ᱚᱲᱟᱜ᱾ ᱵᱟᱹᱠᱤ ᱱᱤᱭᱟᱹ ᱫᱚ ᱩᱭᱦᱟᱹᱨ ᱠᱟᱜ ᱯᱮ, ᱟᱯᱮ ᱡᱟᱦᱟᱸ ᱞᱮᱠᱟ ᱢᱟᱲᱟᱝ ᱯᱮ ᱛᱟᱦᱮᱸ ᱠᱟᱱᱟ, ᱚᱱᱠᱟ ᱜᱮ ᱛᱟᱦᱮᱱ ᱯᱮ᱾ ᱦᱳᱭ, ᱱᱤᱛᱚᱝ ᱫᱚ ᱡᱤᱢᱢᱮᱫᱟᱨᱤ ᱦᱮᱡ ᱮᱱᱟ, ᱢᱚᱱᱮ ᱨᱮ ᱫᱩᱠ ᱦᱚᱸ ᱵᱩᱡᱷᱟᱹᱜᱼᱟ, ᱴᱮᱱᱥᱮᱱ ᱦᱚᱸ ᱵᱩᱡᱷᱟᱹᱜᱼᱟ᱾ ᱵᱟᱹᱠᱤ ᱱᱤᱭᱟᱹ ᱫᱚ ᱟᱞᱚᱢ ᱩᱭᱦᱟᱹᱨᱟ ᱡᱮ ᱟᱢᱨᱮᱱ ᱜᱟᱛᱮ ᱟᱢ ᱠᱷᱚᱱ ᱡᱷᱟᱹᱞ ᱨᱮ ᱦᱮᱱᱟᱜ ᱠᱚᱣᱟ᱾ ᱵᱟᱥ ᱮᱠ ᱠᱚᱞ ᱜᱮ ᱫᱩᱨ ᱦᱮᱱᱟᱜ ᱞᱮᱭᱟ ᱟᱞᱮ ᱫᱚ᱾ ᱢᱤᱫ ᱫᱷᱟᱣ ᱠᱚᱞ ᱟᱞᱮ ᱢᱮ ᱟᱨ ᱥᱮᱴᱮᱨ ᱜᱚᱫᱚᱜ ᱟᱞᱮ᱾ ᱟᱨ ᱡᱚᱛᱚ ᱦᱚᱲ ᱢᱤᱫ ᱫᱷᱟᱣ ᱛᱮ ᱡᱩᱢᱤᱫ ᱠᱟᱛᱮ ᱫᱩᱠ ᱥᱩᱠ ᱵᱚᱱ ᱦᱟᱹᱴᱤᱧᱟ᱾ ᱤᱧ ᱨᱮᱱ ᱜᱟᱛᱮ, ᱜᱟᱛᱮ, ᱤᱧ ᱨᱮᱱ ᱜᱟᱛᱮ, ᱟᱯᱮᱭᱟᱜ ᱫᱩᱞᱟᱹᱲ ᱫᱚ ᱜᱚᱝᱜᱟ ᱜᱟᱰᱟ ᱠᱷᱚᱱ ᱦᱚᱸ, ᱢᱟᱦᱟᱥᱟᱜᱚᱨ ᱠᱷᱚᱱ ᱦᱚᱸ ᱜᱟᱹᱦᱤᱨ ᱜᱮᱭᱟ᱾ ᱜᱚᱝᱜᱟ ᱜᱟᱰᱟ ᱠᱷᱚᱱ ᱦᱚᱸ, ᱢᱟᱦᱟᱥᱟᱜᱚᱨ ᱠᱷᱚᱱ ᱦᱚᱸ ᱜᱟᱹᱦᱤᱨ ᱜᱮᱭᱟ᱾ ᱣᱮᱥᱮ ᱢᱟ ᱢᱮᱱ ᱟᱠᱚ ᱠᱤ ᱫᱳᱥᱛᱤ ᱨᱮ no thank you, no sorry᱾ ᱵᱟᱹᱠᱤ ᱮᱱ ᱨᱮᱦᱚᱸ ᱤᱧ ᱡᱚᱛᱚ ᱜᱟᱛᱮ ᱠᱚ ᱛᱷᱮᱝᱠ ᱭᱩᱧ ᱢᱮᱛᱟ ᱯᱮ ᱠᱟᱱᱟ ᱠᱤ ᱤᱧᱟᱹᱜ ᱞᱟᱭᱤᱯᱷ ᱨᱮ ᱦᱤᱡᱩᱜ ᱵᱟᱠᱷᱨᱟ, ᱤᱧ ᱠᱮ ᱩᱱᱟᱹᱜ ᱥᱟᱯᱳᱨᱴ ᱵᱟᱠᱷᱨᱟ, ᱤᱧ ᱠᱮ ᱩᱱᱟᱹᱜ ᱰᱷᱮᱨ ᱠᱚᱨᱟᱣ ᱠᱟᱜ ᱯᱮ ᱠᱤ ᱢᱤᱫᱴᱟᱝ thank U ᱦᱚᱸ ᱵᱟᱭ ᱯᱩᱨᱟᱹᱜᱼᱟ᱾ ᱟᱨ ᱥᱚᱨᱤ ᱡᱩᱫᱤ ᱤᱧᱟᱹᱜ ᱠᱷᱟᱹᱛᱤᱨ ᱛᱮ ᱟᱯᱮ ᱠᱟᱹᱡ ᱦᱚᱸ ᱫᱩᱠ ᱯᱮ ᱵᱩᱡᱷᱟᱹᱣ ᱟᱠᱟᱫ ᱠᱷᱟᱡ ᱫᱚ᱾ ᱟᱨ ᱰᱷᱮᱨ ᱵᱟᱹᱧ ᱢᱮᱱᱟ, ᱵᱟᱠᱷᱟᱱ ᱤᱢᱳᱥᱚᱱᱟᱞ ᱜᱚᱫᱚᱜ ᱟᱹᱧ ᱱᱟᱦᱟᱜ ᱱᱤᱛᱚᱝ᱾ ᱟᱨ ᱵᱟᱥ, I really miss you all ᱭᱟᱨ᱾ ᱡᱟᱥᱴ ᱞᱚᱜᱚᱱ ᱫᱷᱟᱨᱟ ᱧᱟᱯᱟᱢ ᱜᱚᱫᱚᱜ ᱢᱟᱵᱚᱱ, ᱱᱚᱣᱟ ᱞᱚᱠᱰᱟᱣᱩᱱ ᱡᱚᱛᱚ ᱪᱟᱵᱟ ᱜᱚᱫᱚᱜ ᱢᱟ ᱥᱚᱸᱜᱮ, ᱟᱨ ᱧᱟᱯᱟᱢ ᱜᱚᱫᱚᱜ ᱟᱵᱚᱱ ᱡᱚᱛᱚ ᱦᱚᱲ᱾ ᱛᱚ ᱛᱟᱵ ᱛᱟᱠ I really love you all and I really miss you all ᱭᱟᱨ᱾ ᱛᱚ ᱪᱚᱞᱚ, ᱥᱟᱺᱜᱤᱧ ᱠᱷᱚᱱ ᱜᱮ ᱤᱧᱟᱹᱜ ᱵᱷᱤᱰᱤᱭᱳ ᱛᱷᱨᱩ ᱛᱮ ᱟᱯᱮ ᱡᱚᱛᱚ ᱦᱚᱲ ᱠᱚ ᱯᱭᱟᱨᱟ ᱥᱟ ᱦᱟᱜ ᱤᱧ ᱯᱟᱥᱴᱟ ᱠᱷᱚᱱ, ᱟᱨ ᱦᱮᱯᱤ ᱯᱷᱨᱮᱱᱰᱥᱤᱯ ᱰᱮ᱾ ᱟᱨ ᱵᱮᱥ ᱨᱮᱜᱮ ᱛᱟᱦᱮᱱ ᱯᱮ ᱡᱚᱛᱚ ᱦᱚᱲ᱾ ᱛᱚ ᱢᱩᱪᱟᱹᱫ ᱨᱮ ᱱᱤᱱᱟᱹᱜ ᱜᱤᱧ ᱢᱮᱱᱟ ᱠᱤ ᱡᱚᱛᱚ ᱦᱚᱲ ᱦᱮᱯᱤ ᱯᱷᱨᱮᱱᱰᱥᱤᱯ ᱰᱮ᱾ ᱤᱧ ᱨᱮᱱ ᱡᱚᱛᱚ ᱜᱟᱛᱮ, ᱤᱧᱤᱡ ᱢᱟᱴᱟᱨ ᱜᱷᱩᱜᱽᱱᱤ, ᱤᱧᱤᱡ ᱟᱞᱩ ᱪᱚᱠᱷᱟ, ᱤᱧᱤᱡ ᱥᱩᱠᱷᱟ ᱯᱟᱯᱲᱤ, ᱰᱤ, ᱜᱤᱛᱟ, ᱥᱤᱞᱟ, ᱥᱳᱱᱟ ᱠᱤ ᱢᱟᱢᱢᱤ ᱟᱨ ᱡᱚᱛᱚ ᱦᱚᱲ, ᱡᱚᱛᱚ ᱦᱚᱲ ᱵᱟᱥ ᱞᱚᱜᱚᱱ ᱫᱷᱟᱨᱟ ᱵᱚᱱ ᱧᱟᱯᱟᱢ ᱢᱟ᱾ ᱳᱠᱮ, ᱪᱚᱞ ᱛᱚᱵᱮ ᱱᱤᱱᱟᱹᱜ ᱜᱮ, ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱦᱳᱭ, ᱤᱧ ᱨᱮᱱ ᱡᱚᱛᱚ ᱵᱷᱤᱣᱟᱨᱥ ᱠᱚ ᱦᱮᱯᱤ ᱯᱷᱨᱮᱱᱰᱥᱤᱯ ᱰᱮ, ᱟᱨ thank you so much for watching this video. ᱪᱚᱞᱚ, ᱵᱟᱭ᱾